ᱛᱚᱵᱮ ᱠᱚᱲᱟ ᱠᱚ, ᱟᱯᱮ ᱯᱮ ᱵᱟᱲᱟᱭᱟ ᱥᱮ ᱵᱟᱯᱮ ᱵᱟᱲᱟᱭᱟ, ᱞᱮᱠᱤᱱ ᱤᱧ ᱫᱩᱧ ᱵᱟᱲᱟᱭ ᱜᱮᱭᱟ ᱠᱤ ᱟᱨᱡᱩᱱ 2 ᱢᱩᱵᱷᱤ ᱦᱤᱡᱩᱜ ᱵᱟᱞᱟ ᱢᱮᱱᱟᱜᱼᱟ᱾ ᱪᱮᱫᱟᱜ ᱥᱮ ᱟᱹᱰᱤ ᱡᱟᱹᱥᱛᱤ ᱜᱮ ᱥᱳᱥᱟᱞ ᱢᱤᱰᱤᱭᱟ ᱨᱮ ᱵᱷᱟᱭᱨᱟᱞ ᱪᱟᱵᱟᱣ ᱠᱟᱱᱟ, ᱴᱨᱮᱱᱰᱤᱝ ᱨᱮ ᱯᱨᱚᱪᱟᱨᱚᱜ ᱠᱟᱱ ᱛᱟᱵᱚᱱᱟ ᱯᱳᱥᱴᱟᱨ ᱚᱱᱟ ᱨᱮᱱᱟᱜ ᱠᱤ ᱟᱨᱡᱩᱱ 2 ᱢᱩᱵᱷᱤ ᱛᱮᱦᱮᱧ ᱠᱷᱚᱱ ᱞᱟᱜᱟᱜ ᱠᱟᱱ ᱛᱟᱵᱚᱱᱟ 24 ᱛᱟᱹᱨᱤᱠᱷ ᱠᱷᱚᱱ᱾ ᱞᱮᱠᱤᱱ ᱚᱠᱟ ᱥᱤᱱᱮᱢᱟ ᱦᱚᱞ ᱨᱮ ᱞᱟᱜᱟᱜ ᱠᱟᱱᱟ ᱚᱱᱟ ᱫᱚ ᱵᱟᱵᱚᱱ ᱞᱟᱹᱭ ᱫᱟᱲᱮᱭᱟᱜ ᱠᱟᱱᱟ ᱱᱤᱛᱚᱜ ᱫᱚ, ᱞᱮᱠᱤᱱ ᱚᱱᱟ ᱨᱮᱱᱟᱜ ᱠᱷᱚᱵᱚᱨ ᱜᱮ ᱵᱟᱹᱧ ᱵᱟᱲᱟᱭ ᱠᱟᱫᱟ ᱚᱱᱟ ᱠᱷᱟᱹᱛᱤᱨ ᱛᱮ᱾ ᱳᱠᱮ, ᱛᱚ ᱤᱧ ᱞᱟᱹᱭ ᱯᱮ ᱠᱟᱫᱟ ᱠᱤ ᱡᱚ ᱟᱨᱡᱩᱱ 1 ᱯᱮ ᱧᱮᱞ ᱞᱮᱫᱟ, ᱚᱱᱟ ᱠᱷᱚᱱ ᱟᱹᱰᱤ ᱛᱮ ᱟᱹᱰᱤ ᱦᱟᱴᱠᱮ, ᱟᱹᱰᱤ ᱟᱞᱟᱜᱽ, ᱡᱟᱦᱟᱸ ᱫᱚ ᱥᱟᱣᱩᱛᱷ ᱯᱷᱤᱞᱢ ᱞᱮᱠᱟ ᱱᱤᱭᱟᱹ ᱨᱮ ᱴᱟᱠᱠᱟᱨ ᱢᱮᱱᱟᱜᱼᱟ ᱭᱟ ᱯᱷᱤᱨ ᱮᱢ ᱫᱟᱲᱮᱭᱟᱜᱼᱟ ᱚᱱᱠᱟ ᱢᱚᱡᱽ ᱟᱨ ᱨᱳᱢᱟᱱᱪᱤᱠ ᱢᱮᱱᱟᱜᱼᱟ, ᱡᱟᱦᱟᱸ ᱫᱚᱠᱚ ᱢᱮᱛᱟᱜᱼᱟ ᱤᱢᱳᱥᱚᱱᱟᱞ ᱥᱤᱱ ᱢᱮᱱᱟᱜᱼᱟ, ᱮᱠᱥᱮᱱ ᱥᱤᱱ ᱢᱮᱱᱟᱜᱼᱟ, ᱟᱨ ᱡᱟᱦᱟᱸ ᱫᱚᱠᱚ ᱢᱮᱛᱟᱜᱼᱟ ᱫᱩᱞᱟᱹᱲ ᱨᱮ ᱵᱮᱣᱟᱯᱷᱟᱜ ᱥᱤᱱ ᱦᱚᱸ ᱢᱮᱱᱟᱜᱼᱟ, ᱡᱟᱦᱟᱸ ᱫᱚ ᱫᱩᱞᱟᱹᱲ ᱨᱮ ᱵᱮᱣᱟᱯᱷᱟᱜ ᱥᱮᱰ ᱥᱴᱳᱨᱤ ᱠᱟᱹᱦᱱᱤ ᱦᱚᱸ ᱢᱮᱱᱟᱜᱼᱟ᱾ ᱟᱹᱰᱤ ᱛᱮ ᱟᱹᱰᱤ ᱫᱚᱨᱫᱽᱱᱟᱠ ᱟᱨ ᱟᱹᱰᱤ ᱢᱳᱴᱤᱵᱷᱮᱥᱚᱱ ᱢᱮᱱᱟᱜᱼᱟ᱾ ᱯᱞᱤᱡᱽ ᱡᱚᱛᱚ ᱠᱚᱲᱟ ᱠᱩᱲᱤ ᱠᱚ ᱨᱤᱠᱩᱭᱮᱥᱴ ᱛᱟᱦᱮᱱ ᱠᱟᱱᱟ, ᱱᱤᱭᱟᱹ ᱵᱷᱤᱰᱤᱭᱳ ᱡᱟᱹᱨᱩᱲ ᱯᱮ ᱥᱮᱭᱟᱨ ᱛᱟᱵᱚᱱᱟ ᱟᱨ ᱟᱨᱡᱩᱱ 2 ᱢᱩᱵᱷᱤ ᱡᱟᱹᱨᱩᱲ ᱯᱮ ᱥᱟᱯᱳᱨᱴ ᱛᱟᱵᱚᱱᱟ ᱟᱨ ᱯᱮ ᱧᱮᱞ ᱛᱟᱵᱚᱱᱟ᱾ ᱪᱮᱫᱟᱜ ᱥᱮ ᱡᱚᱵ ᱥᱴᱳᱨᱤ ᱱᱤᱛᱚᱜ ᱚᱱᱟ ᱨᱮᱱᱟᱜ ᱯᱳᱥᱴᱟᱨ ᱨᱤᱞᱤᱡᱚᱜ ᱠᱟᱱᱟ, ᱚᱱᱟ ᱨᱮ ᱩᱱᱤ ᱚᱱᱠᱟᱱ ᱚᱱᱠᱟᱱ ᱠᱟᱹᱦᱱᱤ ᱠᱚ ᱚᱞ ᱠᱟᱛᱮ ᱠᱚ ᱵᱷᱮᱡᱟᱣᱮᱫ ᱠᱟᱱᱟ ᱭᱟ ᱯᱷᱤᱨ ᱚᱱᱠᱟᱱ ᱚᱱᱠᱟᱱ ᱥᱴᱳᱨᱤ ᱠᱨᱤᱭᱮᱴ ᱠᱟᱛᱮ ᱠᱚ ᱠᱩᱞᱮᱫ ᱠᱟᱱᱟ ᱚᱱᱟ ᱯᱳᱥᱴᱟᱨ ᱥᱟᱶᱛᱮ᱾ ᱛᱚ ᱢᱚᱱᱮ ᱨᱮ ᱚᱱᱟ ᱯᱟᱲᱦᱟᱣ ᱠᱟᱛᱮ ᱜᱮ ᱵᱩᱡᱷᱟᱹᱜ ᱠᱟᱱᱟ ᱠᱤ ᱟᱨᱮ ᱫᱤᱞ ᱨᱮ ᱛᱤᱱᱟᱹᱜ ᱛᱟᱠᱞᱤᱯ ᱭᱟ ᱯᱷᱤᱨ ᱛᱤᱱᱟᱹᱜ ᱫᱚᱨᱫᱽᱱᱟᱠ ᱟᱹᱭᱠᱟᱹᱜᱼᱟ ᱟᱜᱟᱨ ᱱᱤᱭᱟᱹ ᱯᱷᱤᱞᱢ ᱧᱮᱞ ᱞᱮᱠᱷᱟᱡ, ᱟᱨ ᱛᱤᱱᱟᱹᱜ ᱢᱳᱴᱤᱵᱷᱮᱥᱚᱱ ᱟᱨ ᱛᱤᱱᱟᱹᱜ ᱥᱤᱠᱷᱱᱟᱹᱛ ᱵᱚᱱ ᱧᱟᱢᱟ ᱱᱤᱭᱟᱹ ᱯᱷᱤᱞᱢ ᱧᱮᱞ ᱞᱮᱠᱷᱟᱡ᱾ ᱥᱟᱹᱨᱤ ᱥᱟᱹᱨᱤ ᱞᱟᱹᱭ ᱯᱮ ᱠᱟᱱᱟ ᱜᱟᱛᱮ ᱠᱚ, ᱡᱟᱹᱨᱩᱲ ᱱᱤᱭᱟᱹ ᱦᱚᱸᱜᱼᱚ ᱱᱤᱭᱟᱹ ᱠᱚ ᱯᱳᱥᱴᱟᱨ ᱯᱮ ᱧᱮᱞ ᱯᱮ ᱥᱮ ᱛᱤᱱᱟᱹᱜ ᱱᱟᱯᱟᱭ ᱧᱮᱞᱚᱜ ᱠᱟᱱᱟ ᱟᱨ ᱯᱷᱤᱨ ᱛᱤᱱᱟᱹᱜ ᱵᱚᱛᱚᱨ ᱨᱮᱱᱟᱜ ᱭᱟ ᱯᱷᱤᱨ ᱛᱤᱱᱟᱹᱜ ᱫᱚᱨᱫᱽ ᱨᱮᱱᱟᱜ ᱥᱴᱳᱨᱤ ᱠᱟᱹᱦᱱᱤ ᱞᱮᱠᱟᱱᱟᱜ ᱯᱳᱥᱴᱟᱨ ᱧᱮᱞᱚᱜ ᱠᱟᱱᱟ᱾ ᱳᱠᱮ, ᱛᱚ ᱡᱚᱛᱚ ᱦᱚᱲ ᱠᱚ ᱨᱤᱠᱩᱭᱮᱥᱴ ᱛᱟᱦᱮᱱ ᱠᱟᱱᱟ ᱡᱟᱹᱨᱩᱲ ᱥᱤᱱᱮᱢᱟ ᱦᱚᱞ ᱨᱮ ᱪᱟᱞᱟᱣ ᱠᱟᱛᱮ ᱱᱤᱭᱟᱹ ᱯᱷᱤᱞᱢ ᱯᱮ ᱧᱮᱞ ᱛᱟᱵᱚᱱᱟ ᱟᱨ ᱥᱟᱶᱛᱮ ᱚᱱᱠᱟ ᱜᱮ ᱥᱟᱯᱳᱨᱴ ᱵᱚᱱ ᱮᱢᱟ ᱠᱚᱣᱟ ᱟᱵᱚᱨᱮᱱ ᱥᱟᱱᱛᱟᱲᱤ ᱤᱱᱰᱟᱥᱴᱨᱤ ᱨᱮᱱ ᱦᱤᱨᱳ ᱭᱟ ᱦᱤᱨᱳᱭᱤᱱ ᱠᱚ ᱭᱟ ᱯᱷᱤᱨ ᱯᱷᱤᱞᱢ ᱠᱚ ᱧᱮᱞ ᱛᱟᱠᱚ ᱠᱷᱟᱡ, ᱛᱚ ᱚᱱᱠᱟ ᱜᱮ ᱟᱜᱮ ᱫᱤᱱ ᱟᱵᱚ ᱞᱟᱹᱜᱤᱫ ᱱᱟᱯᱟᱭ ᱱᱟᱯᱟᱭ ᱮᱞᱵᱟᱢ ᱵᱷᱤᱰᱤᱭᱳ ᱥᱟᱶᱛᱮ ᱱᱟᱯᱟᱭ ᱱᱟᱯᱟᱭ ᱯᱷᱤᱞᱢ ᱦᱚᱸᱠᱚ ᱟᱹᱜᱩ ᱥᱮᱴᱮᱨ ᱵᱚᱱᱟ᱾ ᱛᱚ ᱯᱞᱤᱡᱽ ᱡᱟᱹᱨᱩᱲ ᱱᱤᱭᱟᱹ ᱵᱷᱤᱰᱤᱭᱳ ᱯᱮ ᱥᱮᱭᱟᱨ ᱛᱟᱵᱚᱱᱟ ᱟᱨ ᱡᱟᱹᱨᱩᱲ ᱯᱮ ᱞᱟᱭᱤᱠ ᱠᱚᱢᱮᱱᱴ ᱛᱟᱵᱚᱱᱟ, ᱱᱟᱯᱟᱭ ᱯᱮ ᱵᱩᱡᱷᱟᱹᱣ ᱮᱫᱟ ᱥᱮ ᱵᱟᱝ ᱱᱤᱭᱟᱹ ᱯᱷᱤᱞᱢ ᱧᱮᱞ ᱠᱟᱛᱮ᱾ ᱟᱨ ᱦᱮᱸ, ᱱᱤᱭᱟᱹ ᱨᱮᱱᱟᱜ ᱛᱷᱚᱲᱟ ᱥᱟ ᱵᱷᱤᱰᱤᱭᱳ ᱦᱚᱸ ᱵᱟᱹᱧ ᱧᱟᱢ ᱠᱟᱫᱟ, ᱚᱱᱟ ᱠᱷᱟᱹᱛᱤᱨ ᱛᱮ ᱵᱷᱤᱰᱤᱭᱳ ᱨᱮ ᱵᱟᱹᱧ ᱥᱳ ᱫᱟᱲᱮᱭᱟᱯᱮ ᱠᱟᱱᱟ᱾ ᱥᱤᱨᱯ ᱟᱯᱮ ᱯᱷᱳᱴᱳ ᱟᱨ ᱛᱷᱟᱢᱵᱱᱮᱞ ᱧᱮᱞ ᱠᱟᱛᱮ ᱜᱮ ᱭᱟ ᱯᱷᱤᱨ ᱚᱱᱟ ᱡᱚ ᱯᱳᱥᱴᱟᱨ ᱨᱤᱞᱤᱡᱚᱜ ᱠᱟᱱᱟ ᱚᱱᱟ ᱧᱮᱞ ᱠᱟᱛᱮ ᱜᱮ ᱡᱤᱣᱤ ᱥᱚᱱᱛᱚᱠ ᱠᱟᱛᱮ ᱯᱮ ᱟᱨ ᱡᱟᱹᱨᱩᱲ ᱯᱷᱤᱞᱢ ᱧᱮᱞ ᱯᱮ ᱪᱟᱞᱟᱜ ᱛᱟᱵᱚᱱᱟ᱾ Okay, thank you so much.